ᱜᱟᱛᱮ ᱠᱚ, ᱟᱵᱚ ᱯᱮ ᱵᱟᱲᱟᱭ ᱠᱮᱭᱟ ᱟᱵᱚᱣᱟᱜ ᱥᱟᱱᱛᱷᱟᱞ ᱥᱚᱢᱟᱡᱽ ᱨᱮ ᱟᱹᱰᱤ ᱛᱮᱫ ᱨᱳᱢᱟᱱᱴᱤᱠ ᱯᱷᱮᱢᱟᱥ ᱥᱤᱝᱜᱟᱨ ᱡᱟᱦᱟᱸᱭ ᱠᱚ ᱢᱮᱛᱟᱭᱟ ᱵᱚᱵᱤᱛᱟ ᱢᱩᱨᱢᱩ ᱫᱤ, ᱡᱚ ᱟᱵᱚ ᱞᱩᱛᱩᱨ ᱦᱚᱛᱚ ᱫᱤᱞ ᱦᱚᱫᱤ ᱫᱷᱟᱲᱠᱟᱱ ᱫᱷᱟᱨᱟ ᱜᱩᱱᱜᱩᱱᱟᱹᱣ ᱪᱮᱫ ᱛᱟᱦᱮᱸ, ᱨᱤᱡᱷᱟᱹᱣ ᱪᱮᱫ ᱵᱚᱱᱟ, ᱵᱤᱱᱟᱹ ᱨᱤᱡᱷᱟᱹᱣ ᱠᱷᱚᱱ ᱨᱤᱡᱷᱟᱹᱣ ᱪᱮᱫ ᱵᱚᱱ ᱛᱟᱦᱮᱱᱟ, ᱚᱱᱠᱟᱱᱟᱜ ᱥᱮᱨᱮᱧ ᱡᱚ ᱥᱮᱨᱮᱧ ᱠᱟᱜ ᱛᱟᱵᱚᱱ ᱯᱩᱨᱟᱹ ᱥᱚᱥᱚᱞ ᱨᱮ᱾ ᱛᱚ ᱩᱱᱤ ᱛᱮᱦᱮᱧ ᱟᱵᱚ ᱛᱟᱞᱟ ᱠᱷᱚᱱ ᱫᱩᱠ ᱜᱷᱟᱹᱲᱤ ᱨᱮ ᱢᱮᱱᱟᱭᱟ, ᱚᱱᱟ ᱞᱟᱹᱜᱤᱫ ᱛᱮ ᱟᱵᱚ ᱴᱷᱮᱱ ᱢᱚᱫᱚᱛ ᱮ ᱠᱷᱚᱡᱚᱜ ᱠᱟᱱᱟ ᱟᱨ ᱩᱱᱤ ᱵᱚᱱ ᱜᱚᱲᱚᱣᱟᱭ ᱢᱟ᱾ ᱚᱱᱮ ᱠᱚ ᱢᱮᱱᱟ, ᱥᱩᱠ ᱜᱷᱟᱹᱲᱤ ᱟᱵᱚ ᱨᱟᱹᱥᱠᱟᱹ ᱦᱚᱪᱚᱭᱮᱫ ᱵᱚᱱᱟ ᱟᱨ ᱫᱩᱠ ᱜᱷᱟᱹᱲᱤ ᱩᱱᱤ ᱟᱵᱚ ᱵᱚᱱ ᱨᱟᱹᱥᱠᱟᱹ ᱦᱚᱪᱚᱭᱮᱭᱟ᱾ ᱛᱚ ᱜᱟᱛᱮ ᱠᱚ, ᱵᱟᱛ ᱫᱚ ᱠᱟᱱᱟ ᱠᱤ ᱵᱚᱵᱤᱛᱟ ᱫᱤ ᱨᱮᱱ ᱟᱡ ᱡᱟᱶᱟᱭ, ᱡᱟᱦᱟᱸ ᱫᱚ ᱱᱤᱡᱮᱨ ᱡᱟᱶᱟᱭ ᱠᱟᱱ ᱛᱟᱭᱟ, ᱩᱱᱤ ᱠᱮᱱᱥᱟᱨ ᱵᱤᱢᱟᱨᱤ ᱧᱟᱢ ᱠᱟᱫᱮᱭᱟ᱾ ᱛᱚ ᱩᱱᱤ ᱨᱟᱱ ᱦᱚᱪᱚ ᱞᱟᱹᱜᱤᱫ ᱟᱹᱰᱤ ᱟᱭᱢᱟ ᱜᱟᱱ ᱴᱟᱠᱟ ᱯᱚᱭᱥᱟ ᱞᱟᱹᱠᱛᱤᱜ ᱠᱟᱱᱟ᱾ ᱛᱚ ᱩᱱᱤ ᱯᱚᱭᱥᱟ ᱴᱟᱠᱟ ᱠᱷᱚᱨᱪᱟ ᱠᱮᱫᱟᱭ, ᱮᱱᱦᱚᱸ ᱵᱟᱭ ᱵᱮᱥ ᱠᱟᱱᱟ ᱱᱤᱛ ᱫᱷᱟᱹᱵᱤᱡ᱾ ᱛᱚ ᱚᱱᱟᱜᱮ ᱞᱟᱹᱭ ᱥᱚᱫᱚᱨ ᱫᱟ ᱠᱤ ᱵᱚᱵᱤᱛᱟ ᱫᱤ ᱤᱧ ᱨᱮᱱ ᱱᱤᱡᱮᱨ ᱡᱟᱶᱟᱭ ᱞᱟᱹᱜᱤᱫ ᱟᱹᱰᱤ ᱟᱭᱢᱟ ᱜᱟᱱ ᱯᱚᱭᱥᱟ ᱡᱟᱹᱨᱩᱲᱚᱜ ᱠᱟᱱᱟ, ᱟᱯᱮ ᱠᱚᱴᱷᱮᱱ ᱢᱚᱫᱚᱛ ᱡᱟᱹᱨᱩᱲᱚᱜ ᱠᱟᱱᱟ ᱠᱤ ᱢᱚᱫᱚᱛ ᱤᱢᱟᱹᱧ ᱯᱮ, ᱛᱟᱠᱤ ᱤᱧ ᱨᱮᱱ ᱯᱚᱨᱤᱵᱟᱨᱤᱧ ᱵᱟᱧᱪᱟᱣ ᱫᱟᱲᱮᱭᱟᱜᱼᱟ ᱟᱨᱤᱧ ᱵᱮᱥ ᱫᱟᱲᱮᱭᱟᱜᱼᱟ᱾ ᱛᱚ ᱫᱮᱞᱟ ᱞᱟᱦᱟ ᱥᱮᱫ ᱩᱱᱤᱭᱟᱜ ᱟᱲᱟᱝ ᱛᱮᱜᱮ ᱵᱚᱱ ᱟᱸᱡᱚᱢᱟ ᱪᱮᱫ ᱮ ᱢᱮᱱᱮᱫ ᱛᱟᱦᱮᱸ᱾ ᱳᱠᱮ᱾ ᱱᱚᱣᱟ ᱜᱮ ᱫᱩᱠ ᱛᱟᱠᱞᱤᱯ ᱫᱚ ᱦᱩᱭ ᱠᱟᱱᱟ ᱟᱞᱮ ᱥᱟᱶᱛᱮ, ᱡᱚᱛᱚ ᱜᱷᱟᱨᱚᱸᱡᱽ ᱨᱮᱱ ᱥᱟᱶᱛᱮ ᱥᱮ ᱤᱧ ᱥᱟᱶᱛᱮ᱾ ᱟᱞᱮ ᱨᱮᱱ ᱵᱟᱵᱟ, ᱭᱟᱱᱤ ᱠᱤ ᱤᱧ ᱨᱮᱱ ᱜᱷᱟᱨᱚᱸᱡᱽ ᱢᱟᱹᱞᱤᱠ ᱜᱟᱹᱣᱨᱤᱭᱟᱞ ᱥᱚᱨᱮᱱ, ᱩᱱᱤ ᱫᱚ ᱟᱹᱰᱤ ᱢᱟᱨᱟᱝ ᱨᱩᱣᱟᱹ ᱦᱟᱹᱥᱩ ᱨᱮᱭ ᱯᱟᱲᱟᱣ ᱠᱟᱱᱟ ᱟᱨ ᱟᱭᱢᱟ ᱫᱤᱱ ᱠᱷᱚᱱ ᱨᱩᱣᱟᱹᱜ ᱠᱟᱱᱟ᱾ ᱚᱠᱴᱳᱵᱚᱨ ᱢᱟᱹᱦᱱᱟᱹ ᱠᱷᱚᱱ, ᱥᱮᱯᱴᱮᱢᱵᱚᱨ ᱢᱟᱹᱦᱱᱟᱹ ᱨᱮ ᱛᱟᱦᱮᱸ ᱠᱟᱱᱟᱭ ᱢᱤᱫᱴᱮᱱ ᱟᱞᱮᱨᱮᱱ ᱛᱟᱞᱟᱭᱤᱡ ᱠᱩᱲᱤ, ᱥᱤᱥᱤᱞᱤᱭᱟ ᱥᱚᱨᱮᱱ, ᱩᱱᱤ ᱵᱟᱹᱲᱤᱡ ᱮᱱᱟ᱾ ᱩᱱᱤ ᱵᱟᱹᱲᱤᱡ ᱮᱱᱟ, ᱩᱱᱤ ᱵᱟᱫᱮ ᱠᱷᱚᱡ ᱱᱩᱭ ᱨᱩᱣᱟᱹ ᱧᱟᱢ ᱠᱮᱫᱮᱭᱟ᱾ ᱨᱩᱣᱟᱹ ᱧᱟᱢ ᱠᱟᱫᱮᱭᱟ ᱟᱨ ᱱᱚᱝᱠᱟᱱᱟᱜ ᱨᱩᱣᱟᱹ ᱧᱟᱢ ᱠᱟᱫᱮᱭᱟ, ᱞᱟᱦᱟ ᱛᱮᱫᱚ ᱟᱞᱮ ᱫᱚᱞᱮ ᱢᱮᱱᱮᱫ ᱠᱟᱱ ᱛᱟᱦᱮᱱᱟ, ᱦᱮᱸ, ᱡᱟᱹᱱᱤᱡ ᱪᱮᱫ ᱪᱚ ᱯᱟᱥᱮᱡ ᱠᱷᱟᱹᱞᱤ ᱚᱱᱠᱟᱱ ᱠᱟᱹᱴᱤᱡ ᱢᱟᱹᱴᱤᱡ ᱨᱩᱣᱟᱹ ᱠᱟᱱ ᱜᱮᱭᱟ᱾ ᱢᱮᱱᱠᱷᱟᱱ ᱵᱟᱝ, ᱰᱟᱠᱛᱚᱨ ᱠᱚᱴᱷᱮᱱ ᱚᱱᱟ ᱡᱟᱹᱲᱤ ᱵᱩᱴᱤ ᱠᱚ ᱪᱮᱫ ᱠᱚᱪᱚ ᱞᱮ ᱡᱚᱢ ᱵᱟᱲᱟ ᱦᱚᱪᱚ ᱠᱮᱫᱮᱭᱟ, ᱚᱱᱟ ᱠᱚᱫᱚ ᱮᱱᱛᱮ ᱵᱤᱱᱟᱹ ᱵᱟᱰᱟᱭ ᱛᱮᱜᱮ᱾ ᱟᱫᱚ ᱤᱱᱟᱹ ᱵᱟᱫᱮ ᱫᱚ ᱰᱟᱠᱛᱚᱨ ᱴᱷᱮᱡ ᱞᱮ ᱤᱫᱤ ᱠᱮᱫᱮᱭᱟ᱾ ᱛᱚᱵᱮ ᱰᱟᱠᱛᱚᱨ ᱠᱚᱠᱚ ᱧᱮᱞ ᱵᱟᱲᱟ ᱠᱮᱫᱮᱭᱟ ᱟᱨ ᱟᱭᱢᱟ ᱞᱮᱠᱟᱱᱟᱜ ᱡᱟᱸᱪ ᱠᱚᱠᱚ ᱚᱞ ᱠᱮᱫᱟ᱾ ᱛᱚ ᱤᱱᱟᱹ ᱠᱟᱛᱮᱫ ᱟᱞᱴᱨᱟᱥᱟᱣᱩᱱᱰ ᱦᱩᱭᱮᱱ ᱛᱟᱭᱟ᱾ ᱟᱞᱴᱨᱟᱥᱟᱣᱩᱱᱰ ᱦᱩᱭ ᱠᱟᱛᱮᱫ ᱧᱮᱞ ᱮᱱ ᱛᱟᱭᱟ ᱵᱟᱝᱢᱟ ᱱᱩᱭᱟᱜ ᱨᱟᱪᱟᱛᱮ ᱵᱞᱟᱰᱟᱨ ᱨᱮ ᱴᱤᱭᱩᱢᱟᱨ ᱦᱩᱭ ᱠᱟᱣᱫᱮᱭᱟ᱾ ᱚᱱᱠᱟ, ᱚᱱᱟ ᱠᱚ ᱞᱟᱹᱭ ᱠᱮᱫᱟ᱾ ᱛᱚᱵᱮ ᱚᱱᱟ ᱠᱚ ᱞᱟᱹᱭ ᱠᱮᱫ ᱠᱷᱟᱡ, ᱚᱱᱟ ᱠᱚ ᱨᱟᱱ ᱪᱤᱠᱟ ᱵᱟᱲᱟ, ᱚᱱᱠᱟ ᱵᱟᱲᱟ ᱠᱟᱛᱮᱫ, ᱛᱚᱵᱮ ᱵᱟᱝ ᱜᱮ ᱛᱷᱩᱨᱩᱜ ᱠᱟᱱᱟ ᱨᱟᱱ ᱛᱮᱢᱟ, ᱟᱹᱰᱤ ᱟᱸᱴᱮ ᱦᱟᱹᱥᱩᱭᱮᱫᱮᱭᱟ ᱟᱨ ᱮᱠᱫᱚᱢ ᱢᱟᱭᱟᱢ ᱜᱮ ᱪᱟᱞᱟᱜ ᱠᱟᱱᱟ ᱨᱟᱪᱟᱛᱮ᱾